ᱦᱟᱹᱱᱤ᱾ ᱚ, ᱩᱱᱟᱹᱜ ᱡᱷᱟᱹᱞ ᱡᱷᱟᱹᱞ ᱨᱮ ᱯᱮ ᱪᱚᱠᱷᱚᱭᱮᱱᱟ? ᱵᱷᱟᱭ, ᱫᱟᱸᱫᱩ ᱠᱚ ᱰᱤᱥᱠᱣᱟᱞᱤᱯᱷᱟᱭ ᱠᱮᱭᱟ ᱥᱮ? ᱪᱤᱠᱟᱹᱭᱮᱱᱟ? ᱢᱟ, ᱚᱠᱚᱭ ᱢᱮᱱᱟᱜ ᱰᱤᱭᱩᱴᱤᱭᱟ? ᱵᱟᱝ ᱞᱟᱹᱭ ᱠᱟᱜ ᱞᱮ᱾ ᱯᱩᱛᱟ᱾ ᱩᱱᱟᱹᱜ ᱡᱷᱟᱹᱞ ᱫᱚ ᱟᱣᱩᱴ ᱨᱮ ᱵᱟᱠᱚ ᱯᱩᱛᱟ ᱰᱤᱭᱩᱴᱤᱭᱟ ᱱᱤᱛᱚᱜ ᱫᱚ᱾ ᱢᱤᱫ ᱵᱤᱛᱟᱹ ᱠᱚ ᱩᱰᱩᱠ ᱠᱚᱣᱟ᱾ ᱩᱱᱟᱹᱜ ᱡᱷᱟᱹᱞ ᱵᱤᱛᱟᱹ ᱛᱮ ᱟᱨᱚ ᱡᱷᱟᱹᱞ ᱮᱱᱟ᱾ ᱢᱤᱫ ᱵᱤᱛᱟᱹ ᱠᱚ ᱩᱰᱩᱠ ᱠᱚᱣᱟ ᱪᱮᱫ ᱭᱟ? ᱢᱟ, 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 ᱢᱟ᱾ ᱦᱟᱯᱮ ᱟᱢ ᱫᱚ ᱟᱞᱚᱢ ᱰᱤᱭᱩᱴᱤᱭᱟ, ᱰᱤᱭᱩᱴᱤ ᱢᱮ᱾ ᱞᱚᱜᱚᱱ ᱡᱟᱦᱟᱸᱭ ᱜᱮ ᱰᱤᱭᱩᱴᱤ ᱵᱮᱱ᱾ ᱯᱟᱨ ᱠᱚ ᱞᱮᱠᱟ ᱦᱟᱸᱜ ᱱᱩᱭ ᱢᱟ᱾ ᱜᱚᱢᱠᱮ, ᱟᱢ ᱩᱱᱟᱹᱜ ᱟᱨᱟᱜ ᱯᱚᱴᱚᱢ ᱴᱩᱴᱤᱭᱮᱜᱼᱟ᱾ ᱟᱫᱚ ᱤᱧᱟᱹᱜ ᱦᱟᱭ ᱵᱷᱳᱞᱴᱮᱡᱽ ᱨᱮ ᱴᱩᱴᱤᱭᱮᱜᱼᱟ᱾ ᱯᱩᱛᱟᱭᱟ ᱵᱟᱡᱟᱣ ᱟᱠᱟᱫ ᱜᱮᱭᱟ᱾ ᱵᱟᱠᱚ ᱤᱫᱤᱜ ᱠᱟᱱᱟ, ᱡᱟᱨᱚ ᱡᱟᱹᱯᱩᱫ ᱡᱟᱹᱯᱩᱫ ᱱᱟ᱾ ᱴᱟᱝᱠᱚ ᱩᱰᱩᱠ ᱦᱩᱭᱩᱜ ᱜᱮᱭᱟ ᱛᱚ, ᱵᱟᱠᱷᱟᱱ ᱠᱮᱴᱮᱡ᱾ ᱵᱟᱡᱟᱣ ᱟᱠᱟᱫ ᱛᱟᱠᱚᱣᱟᱭ ᱱᱤᱛᱚᱜ ᱜᱩᱰᱩ, ᱵᱟᱨᱭᱟ ᱩᱰᱩᱠ ᱪᱟᱵᱟᱭᱮᱫ ᱠᱚᱣᱟ ᱟᱨ ᱵᱟᱨᱭᱟ᱾ ᱡᱳᱨ ᱧᱚᱜ ᱴᱩᱴᱤᱭᱟ, ᱱᱚᱛᱮ ᱦᱤᱡᱩᱜᱼᱟ ᱢᱟᱱᱮ᱾ ᱤᱧ ᱴᱷᱮᱱ ᱰᱟᱭᱨᱮᱠᱴ᱾ ᱦᱮᱴ, ᱤᱧ ᱴᱷᱮᱱ᱾ ᱤᱧ ᱴᱷᱮᱱ ᱜᱮᱭᱟ, ᱤᱧ ᱴᱷᱮᱱ ᱜᱮᱭᱟ᱾ ᱵᱚᱸᱜᱟᱧ ᱞᱟᱹᱭ ᱠᱟᱜ ᱢᱮ᱾ ᱯᱩᱛᱟᱭ ᱚᱰᱚᱠ ᱪᱚ ᱠᱮᱫ ᱠᱚᱣᱟ ᱥᱮ ᱚᱠᱟ ᱞᱮᱠᱟ? ᱵᱟᱭ ᱡᱷᱩᱝᱨᱩ, ᱩᱱᱤ ᱯᱟᱹᱥᱤ ᱨᱮᱱᱟᱜ ᱢᱤᱫᱴᱤᱡ᱾ ᱱᱩᱜᱼᱩ ᱱᱩᱭ᱾ ᱦᱳᱭ᱾ ᱠᱟᱨᱪᱟᱨ ᱨᱮ ᱛᱟᱦᱮᱸ ᱠᱟᱱᱟ, ᱯᱟᱹᱥᱤ ᱨᱮ ᱠᱟᱱᱟ᱾ ᱦᱮᱸ, ᱚᱰᱚᱠ ᱪᱚ ᱠᱮᱫ ᱠᱚᱣᱟ᱾ ᱚᱰᱚᱠ ᱪᱚ ᱠᱮᱫ ᱠᱚᱣᱟ᱾ ᱩᱱᱤ ᱫᱤᱭᱟ ᱪᱮᱫᱟᱜ ᱮᱢ ᱴᱩᱴᱤ ᱠᱟᱱᱟ? ᱤᱭᱟᱹ ᱯᱟᱨᱠᱚᱢ᱾ ᱯᱟᱨᱠᱚᱢ ᱫᱚ ᱵᱟᱭ ᱟᱹᱜᱩ ᱠᱟᱫᱟ᱾ ᱟᱫᱚ ᱠᱷᱟᱹᱞᱤ ᱯᱟᱨᱠᱚᱢ ᱜᱮ ᱢᱮᱛᱟᱭ ᱠᱟᱱᱟ᱾ ᱪᱤᱭᱟᱹᱨ ᱦᱚᱸ ᱢᱮᱛᱟᱭ ᱢᱮ᱾ ᱢᱟ, ᱢᱟ᱾ ᱦᱮᱸ, ᱯᱟᱥ ᱧᱚᱜ ᱟᱹᱜᱩ ᱢᱮ᱾ ᱯᱟᱨᱠᱚᱢ ᱭᱟ᱾ ᱟᱫᱚ ᱱᱟᱦᱟᱜ ᱩᱱᱤ ᱵᱟᱡᱟᱣᱮᱭᱟ᱾ ᱩᱱᱤ ᱦᱚᱸ ᱯᱟᱨᱚᱢᱮ ᱦᱟᱱᱛᱮ᱾ ᱚ᱾ ᱵᱷᱟᱛᱟᱨ ᱥᱴᱟᱭᱤᱞ ᱱᱩᱭ ᱚᱦᱚ ᱪᱮᱫ? ᱵᱮᱭ, ᱱᱩᱭ ᱛᱮᱫ ᱯᱟᱨᱚᱢᱮ ᱟᱫᱚ ᱵᱟᱠᱚ ᱯᱟᱨ ᱫᱟᱲᱮᱭᱟᱜ ᱠᱟᱱᱟ᱾ ᱦᱮᱸ ᱥᱮ ᱯᱟᱨᱮ ᱠᱟᱱᱟ, ᱛᱤᱱᱟᱹᱜ ᱡᱷᱟᱹᱞᱮ ᱯᱟᱨᱮ ᱠᱟᱱᱟ? ᱵᱟᱭ ᱦᱩᱭᱩᱜ ᱠᱟᱱᱟ ᱭᱟ᱾ ᱵᱟᱭ ᱥᱮᱴᱮᱨ ᱞᱮᱱᱟ᱾ ᱦᱮᱸ, ᱟᱣᱩᱴ᱾ ᱟᱢ ᱫᱚ ᱱᱚᱛᱮ ᱢᱮ, ᱵᱟᱝᱠᱷᱟᱱ ᱢᱮᱛᱟᱭ ᱢᱮ ᱭᱟ᱾ ᱵᱩᱡᱷᱟᱹᱣ ᱫᱟᱲᱮᱭᱟᱜᱼᱟ, ᱤᱧ ᱛᱚ ᱵᱷᱟᱵᱽᱱᱟ ᱜᱤᱧ ᱵᱩᱡᱷᱟᱹᱣ ᱫᱟ᱾ ᱛᱤᱱᱟᱹᱜ ᱥᱮᱫᱟᱭ ᱮᱱᱮᱡ ᱮᱫ᱾ ᱟᱨ ᱟᱯᱮ ᱩᱱᱤ ᱵᱤᱛᱟᱹ ᱠᱟᱫᱮᱭᱟ᱾ ᱪᱮᱬᱮ᱾ ᱩᱱᱤ ᱵᱟᱭ ᱯᱟᱨᱚᱢᱚᱜᱼᱟ᱾ ᱦᱳᱭ, ᱤᱧ ᱦᱚᱸ ᱟᱠᱚᱴ ᱮᱱᱟ ᱩᱱᱤ ᱫᱚ᱾ ᱩᱱᱤ ᱴᱚᱯᱟᱭ ᱢᱮ, ᱦᱟᱹᱱᱤ ᱯᱟᱨᱚᱢ ᱜᱚᱫᱚᱜ ᱞᱮᱠᱟ᱾ ᱤᱭᱟᱹ ᱢᱟ, ᱦᱟᱹᱱᱤ ᱵᱟᱡᱟᱣ ᱠᱟᱫᱮ᱾ ᱦᱟᱱᱟ ᱠᱚᱬ ᱥᱮᱱ ᱤᱭᱟᱹ ᱫᱚ, ᱟᱫᱚ ᱴᱟᱸᱠᱚ ᱜᱚᱦᱚᱲ ᱛᱟᱢ᱾ ᱦᱮᱸ, ᱯᱟᱨ ᱩᱛᱟᱹᱨᱚᱜᱼᱟᱭ᱾ ᱭᱟ, ᱢᱤᱫ ᱴᱷᱮᱱ ᱠᱤᱱ ᱟᱣᱩᱴ ᱮᱱᱟ᱾ ᱵᱟᱨᱭᱟ ᱯᱟᱨᱚᱢ ᱟᱠᱟᱫ ᱠᱤᱱᱟ, ᱩᱱ ᱡᱟᱦᱟᱸ ᱠᱤᱱ ᱟᱣᱩᱴ ᱠᱟᱱᱟ᱾ ᱯᱟᱨᱚᱢ ᱠᱟᱛᱮ᱾ ᱡᱟᱦᱟᱸ ᱯᱷᱲᱚ ᱨᱮᱠᱤᱱ ᱟᱣᱩᱴ ᱮᱱᱟ᱾ ᱯᱟᱨᱚᱢ ᱠᱟᱛᱮ ᱠᱤᱱ ᱟᱣᱩᱴ ᱮᱱᱟ᱾ ᱭᱟ, ᱡᱳᱨ ᱧᱚᱜ ᱴᱩᱴᱤ ᱠᱚᱢ᱾ ᱪᱮᱫ ᱮ ᱪᱤᱠᱟᱹᱭᱟ ᱥᱚᱦᱤᱫ? ᱱᱩᱭ ᱫᱚᱭ ᱥᱚᱦᱤᱫ ᱟᱠᱟᱱᱟ᱾ ᱦᱟᱸᱰᱮ ᱦᱚᱸ ᱩᱱᱤ ᱦᱚᱸ ᱟᱣᱩᱴ ᱠᱟᱱᱟ, ᱦᱟᱸᱰᱮ ᱡᱚᱜᱟᱣ ᱠᱟᱱᱟ᱾ ᱦᱟᱱᱮ᱾ ᱛᱤᱱᱟᱹᱜ ᱰᱷᱮᱨ ᱦᱩᱱᱟᱹᱝ ᱯᱚᱭᱮᱱᱴ ᱢᱟ ᱞᱟᱹᱭ ᱢᱮ᱾ ᱟᱯᱮ ᱫᱚᱯᱮ ᱦᱟᱨᱟᱣ ᱞᱟᱹᱜᱤᱫ ᱫᱚ ᱱᱤᱛᱚᱜ? ᱦᱟᱱᱛᱮ ᱰᱷᱟᱠᱟᱭ ᱛᱟᱢ ᱥᱚᱠᱛᱚ, ᱪᱮᱛᱟᱱ ᱨᱮ ᱴᱩᱴᱤ ᱢᱮ, ᱦᱟᱹᱱᱤ ᱥᱮᱫ ᱥᱮᱱᱚᱜ ᱛᱟᱢᱟ᱾ ᱯᱩᱨᱟᱹ ᱥᱩᱨ ᱧᱚᱜ ᱨᱮ ᱫᱚᱦᱚᱭ ᱢᱮ᱾ ᱦᱟᱱᱛᱮ ᱯᱟᱨᱚᱜ ᱛᱟᱢ ᱞᱮᱠᱟ, ᱟᱨᱦᱚᱸ ᱥᱩᱨ ᱢᱮ᱾ ᱵᱟᱭ ᱥᱮᱴᱮᱨᱚᱜ ᱠᱟᱱᱟ᱾ ᱭᱟ, ᱱᱩᱭ ᱴᱩᱴᱤᱭᱮ ᱢᱮ᱾ ᱭᱟ, ᱦᱳᱭ, ᱵᱤᱛᱟᱹ᱾ ᱭᱟ, ᱦᱟᱹᱱᱤ ᱴᱩᱴᱤᱭᱮ ᱢᱮ᱾ ᱭᱟ, ᱟᱢ ᱱᱩᱭ ᱴᱩᱴᱤᱭᱮ ᱢᱮ᱾ ᱭᱟ, ᱦᱟᱹᱱᱤ ᱴᱩᱴᱤᱭᱮ, ᱩᱱᱤ ᱫᱚ ᱥᱩᱨ ᱨᱮ ᱢᱮᱱᱟᱭᱟ᱾ ᱯᱚᱨᱚᱥᱚᱱ ᱪᱮᱫ ᱪᱤᱠᱟᱹᱭᱟ? ᱯᱚᱨᱚᱥᱚᱱ ᱟᱣᱩᱴ ᱠᱮᱫᱟ᱾ ᱵᱟᱝ, ᱵᱟᱝ, ᱯᱟᱨᱚᱢ, ᱯᱟᱨᱚᱢ᱾